ᱟᱠᱟᱥᱵᱟᱱᱤ, ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱛᱮᱦᱮᱧ ᱫᱚ ᱪᱟᱹᱛ ᱵᱚᱸᱜᱟ ᱨᱮᱭᱟᱜ 27 ᱢᱟᱹᱦᱤᱛ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱵᱟᱹᱭᱥᱟᱹᱠᱷ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱢᱤᱫ ᱜᱷᱟᱹᱲᱤᱡ ᱛᱟᱭᱚᱢ ᱠᱷᱚᱵᱚᱨ, ᱚᱱᱟ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱵᱤᱫᱮᱥ ᱰᱤᱯᱮᱴ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ ᱮ ᱢᱮᱱ ᱟᱠᱟᱫᱟ ᱡᱮ ᱟᱨᱢᱮᱱᱤᱭᱟ ᱫᱤᱥᱚᱢ ᱛᱟᱞᱟᱛᱮ ᱤᱨᱟᱱ ᱫᱤᱥᱚᱢ ᱠᱷᱚᱱ 345 ᱡᱚᱱᱟ ᱵᱷᱟᱨᱚᱛ ᱨᱮᱱ ᱦᱟᱹᱠᱩ ᱡᱤᱵᱤᱭᱟᱹ ᱫᱚ ᱱᱟᱭ ᱱᱟᱯᱟᱭ ᱛᱮ ᱵᱷᱟᱨᱚᱛ ᱛᱮ ᱨᱩᱣᱟᱹᱲ ᱟᱹᱜᱩ ᱦᱩᱭ ᱟᱠᱟᱱᱟ᱾ ᱥᱟᱢᱟᱡᱤᱭᱟᱹ ᱛᱟᱞᱢᱟ ᱨᱮ ᱢᱤᱫ ᱵᱟᱨᱛᱮ ᱨᱮ ᱢᱟᱱᱚᱛᱟᱱ ᱰᱚᱠᱴᱚᱨ ᱡᱚᱭᱥᱚᱝᱠᱚᱨ ᱫᱚ ᱤᱨᱟᱱ ᱫᱤᱥᱚᱢ ᱠᱷᱚᱱ ᱵᱷᱟᱨᱚᱛ ᱨᱮᱱ ᱦᱟᱹᱠᱩ ᱡᱤᱵᱤᱭᱟᱹ ᱠᱚ ᱱᱟᱭ ᱱᱟᱯᱟᱭ ᱛᱮ ᱫᱤᱥᱚᱢ ᱛᱮ ᱨᱩᱣᱟᱹᱲ ᱟᱹᱜᱩ ᱞᱟᱹᱜᱤᱫ ᱜᱚᱲᱚ ᱥᱚᱯᱚᱦᱚᱫ ᱦᱚᱛᱮᱛᱮ ᱟᱨᱢᱮᱱᱤᱭᱟ ᱥᱚᱨᱠᱟᱨ ᱟᱨ ᱚᱱᱟ ᱫᱤᱥᱚᱢ ᱨᱮᱱ ᱵᱤᱫᱮᱥ ᱢᱚᱱᱛᱨᱤ ᱢᱟᱱᱚᱛᱟᱱ ᱟᱨᱟᱨᱟᱛ ᱢᱤᱨᱡᱳᱭᱟᱱ ᱫᱤᱥᱟᱹᱛᱮ ᱟᱡᱟᱜ ᱜᱟᱹᱦᱤᱨ ᱜᱩᱱ ᱢᱟᱱᱟᱣ ᱟᱨ ᱥᱟᱨᱦᱟᱣ ᱮ ᱮᱢ ᱪᱟᱞ ᱟᱠᱟᱫᱟ᱾ ᱯᱚᱪᱷᱤᱢ ᱮᱥᱤᱭᱟ ᱴᱚᱴᱷᱟ ᱨᱮ ᱦᱤᱯᱤᱥᱠᱟᱹ ᱟᱨ ᱞᱟᱹᱲᱦᱟᱹᱭ ᱛᱟᱯᱟᱢ ᱛᱩᱯᱩᱫ ᱛᱷᱩᱠᱟᱹᱢ ᱠᱟᱜ ᱫᱤᱥᱟᱹᱛᱮ ᱢᱟᱨᱠᱤᱱ ᱡᱩᱠᱛᱚᱨᱟᱥᱴᱨᱚ ᱟᱨ ᱤᱨᱟᱱ ᱫᱤᱥᱚᱢ ᱫᱚ ᱯᱟᱠᱤᱥᱛᱟᱱ ᱨᱮᱭᱟᱜ ᱤᱥᱞᱟᱢᱟᱵᱟᱫᱽ ᱨᱮ ᱛᱮᱦᱮᱧ ᱢᱤᱫ ᱜᱟᱯᱟᱞᱢᱟᱨᱟᱣ ᱨᱮᱠᱤᱱ ᱥᱮᱞᱮᱫ ᱟᱠᱟᱱᱟ᱾ ᱟᱢᱮᱨᱤᱠᱟ ᱫᱤᱥᱚᱢ ᱨᱮᱱ ᱵᱷᱟᱭᱤᱥ ᱯᱨᱮᱥᱤᱰᱮᱱᱴ ᱡᱮ ᱰᱤ ᱵᱷᱮᱱᱥ, ᱥᱴᱤᱵᱷ ᱩᱭᱤᱴᱠᱚᱯᱷ ᱟᱨ ᱡᱮᱨᱮᱰ ᱠᱩᱥᱱᱟᱨ ᱛᱮᱠᱚ ᱥᱟᱞᱟᱜ ᱤᱨᱟᱱ ᱫᱤᱥᱚᱢ ᱯᱟᱦᱴᱟ ᱠᱷᱚᱱ ᱚᱸᱰᱮᱱᱟᱜ ᱯᱟᱨᱞᱟᱢᱮᱱᱴ ᱨᱮᱱ ᱥᱯᱤᱠᱟᱨ ᱢᱳᱦᱟᱢᱢᱟᱫ ᱵᱟᱜᱷᱮᱨ ᱜᱟᱞᱤᱵᱟᱯᱷ ᱟᱜ ᱟᱹᱭᱩᱨ ᱛᱮᱱᱟᱜ ᱢᱤᱫ ᱢᱟᱬᱛᱮ ᱫᱚᱞ ᱫᱚ ᱜᱟᱯᱟᱞᱢᱟᱨᱟᱣ ᱨᱮᱠᱚ ᱥᱮᱞᱮᱫ ᱟᱠᱟᱱᱟ᱾ ᱢᱟᱨᱠᱤᱱ ᱡᱩᱠᱛᱚᱨᱟᱥᱴᱨᱚ ᱟᱨ ᱤᱨᱟᱱ ᱫᱤᱥᱚᱢ ᱛᱟᱞᱟᱨᱮ ᱤᱥᱞᱟᱢᱟᱵᱟᱫᱽ ᱨᱮ ᱥᱟᱯᱲᱟᱣ ᱟᱠᱟᱱ ᱛᱮᱦᱮᱧᱟᱜ ᱚᱱᱟ ᱜᱟᱯᱟᱞᱢᱟᱨᱟᱣ ᱨᱮ ᱤᱨᱟᱱ ᱫᱤᱥᱚᱢ ᱨᱮᱭᱟᱜ ᱞᱮᱢᱮᱧ ᱫᱟᱲᱮᱭᱟᱱᱟᱜ ᱢᱮᱱᱮ ᱯᱟᱨᱚᱢᱟᱱᱚᱵᱤᱠ ᱠᱟᱹᱢᱤᱦᱚᱨᱟ, ᱵᱮᱞᱤᱥᱴᱤᱠ ᱠᱷᱮᱯᱚᱱᱟᱥᱛᱨᱚ ᱞᱮᱠᱟᱱ ᱦᱟᱹᱛᱭᱟᱹᱨ ᱠᱚ ᱨᱮᱭᱟᱜ ᱤᱫᱤ ᱠᱟᱛᱮ ᱟᱨ ᱦᱚᱨᱢᱩᱡᱽ ᱯᱨᱚᱱᱟᱞᱤ ᱛᱟᱞᱟᱛᱮ ᱫᱟᱜ ᱡᱟᱦᱟᱡᱽ ᱪᱟᱪᱟᱞᱟᱣ ᱟᱱᱟᱜ ᱥᱟᱛᱟᱢ ᱠᱚ ᱵᱟᱹᱲᱛᱤ ᱜᱩᱨᱩᱛᱛᱚᱭ ᱧᱟᱢᱟ ᱢᱮᱱᱛᱮ ᱟᱭ ᱩᱢᱟᱹᱱᱚᱜ ᱠᱟᱱᱟ᱾ ᱵᱤᱡᱮᱯᱤ ᱥᱤᱨᱟᱹ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱯᱚᱪᱷᱤᱢ ᱵᱟᱝᱞᱟ ᱯᱚᱱᱚᱛ ᱨᱮ ᱦᱟᱯᱮᱱ ᱵᱤᱡᱮᱯᱤ ᱥᱚᱨᱠᱟᱨ ᱵᱮᱨᱮᱫ ᱞᱮᱱᱨᱮ ᱵᱮᱜᱚᱨ ᱵᱮᱱᱮᱭᱟᱢᱟᱱᱟᱜ ᱟᱨ ᱥᱟᱯᱷᱟ ᱥᱟᱹᱯᱷᱤᱭᱟᱱ ᱥᱟᱥᱚᱱᱛᱟᱹᱨᱤ ᱯᱟᱱᱛᱷᱟ ᱥᱟᱯᱲᱟᱣᱚᱜᱼᱟ᱾ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱠᱷᱚᱱ ᱵᱷᱳᱴ ᱨᱮ ᱛᱤᱸᱜᱩ ᱟᱠᱟᱱ ᱯᱨᱟᱨᱛᱷᱤᱭᱟᱜ ᱥᱟᱯᱳᱨᱴ ᱛᱮᱱᱟᱜ ᱢᱤᱫ ᱡᱚᱢᱮᱞᱟᱭ ᱨᱮ ᱛᱮᱦᱮᱧ ᱯᱩᱨᱩᱵ ᱵᱚᱨᱫᱷᱚᱢᱟᱱ ᱨᱮᱭᱟᱜ ᱠᱟᱴᱳᱣᱟ ᱨᱮ ᱟᱡᱟᱜ ᱞᱮᱠᱪᱟᱨ ᱨᱮ ᱱᱚᱨᱮᱱᱫᱨᱚ ᱢᱳᱫᱤ ᱫᱚᱭ ᱞᱟᱹᱞᱤᱪ ᱟᱠᱟᱫᱟ ᱡᱮ ᱛᱨᱤᱱᱚᱢᱩᱞ ᱠᱚᱝᱜᱨᱮᱥ ᱥᱚᱨᱠᱟᱨ ᱫᱚ ᱵᱤᱡᱮᱯᱤ ᱵᱤᱨᱩᱫᱽ ᱨᱮ ᱮᱲᱮᱭᱟᱱᱟᱜ ᱮ ᱯᱨᱚᱪᱟᱨᱮᱫ ᱠᱟᱱᱟ ᱟᱨ ᱯᱚᱱᱚᱛ ᱛᱮ ᱯᱟᱹᱴᱩᱵ ᱵᱚᱞᱚ ᱟᱠᱟᱱ ᱠᱚ ᱛᱨᱤᱱᱚᱢᱩᱞ ᱠᱚᱝᱜᱨᱮᱥ ᱫᱚ ᱟᱥᱨᱚᱭ ᱮ ᱮᱢᱟ ᱠᱚ ᱠᱟᱱᱟ ᱟᱨ ᱟᱭᱢᱟ ᱜᱚᱴᱟᱝ ᱠᱮᱱᱫᱨᱤᱭᱚ ᱥᱚᱨᱠᱟᱨᱟᱜ ᱯᱟᱱᱛᱷᱟ ᱢᱮᱱᱮᱫ ᱯᱨᱚᱠᱚᱞᱯᱚ ᱠᱚᱨᱮᱱᱟᱜ ᱠᱟᱹᱢᱤ ᱯᱚᱱᱚᱛ ᱨᱮ ᱛᱨᱤᱱᱚᱢᱩᱞ ᱠᱚᱝᱜᱨᱮᱥ ᱥᱚᱨᱠᱟᱨ ᱵᱟᱝ ᱮ ᱡᱚᱣᱟᱣ ᱦᱚᱪᱚᱣᱟᱜ ᱠᱟᱱᱟ ᱢᱮᱱᱛᱮ ᱦᱚᱸ ᱢᱟᱨᱟᱝ ᱢᱚᱱᱛᱨᱤ ᱯᱚᱱᱚᱛ ᱵᱤᱨᱩᱫᱽ ᱨᱮ ᱞᱟᱹᱞᱤᱪ ᱟᱠᱟᱫᱟ᱾ ᱛᱤᱨᱞᱟᱹ ᱠᱚᱣᱟᱜ ᱟᱹᱭᱫᱟᱹᱨ ᱨᱩᱠᱷᱤᱭᱟᱹᱭ ᱨᱮ ᱟᱨ ᱥᱤᱮᱮ ᱟᱹᱨᱤ ᱛᱟᱞᱟᱛᱮ ᱯᱚᱱᱚᱛ ᱨᱮᱱ ᱢᱚᱛᱩᱣᱟ ᱜᱟᱸᱛᱟᱠ ᱨᱮᱱ ᱢᱟᱹᱱᱢᱤ ᱠᱚ ᱫᱤᱥᱚᱢ ᱨᱮᱭᱟᱜ ᱱᱟᱜᱚᱨᱤᱠᱚᱛᱛᱚ ᱮᱢᱟ ᱠᱚᱨᱮ ᱵᱤᱡᱮᱯᱤ ᱫᱚ ᱥᱟᱨᱟᱜᱷᱟᱹᱲᱤ ᱨᱤᱜᱤᱲᱮᱫ ᱠᱟᱱᱟ ᱢᱮᱱᱛᱮ ᱟᱨ ᱯᱚᱱᱚᱛ ᱨᱮ ᱵᱤᱡᱮᱯᱤ ᱥᱚᱨᱠᱟᱨ ᱠᱷᱮᱢᱚᱛᱟ ᱨᱮ ᱦᱮᱡ ᱞᱮᱱ ᱨᱮ ᱡᱷᱚᱛᱚᱢ ᱠᱮᱱᱫᱨᱤᱭᱚ ᱥᱚᱨᱠᱟᱨᱟᱜ ᱯᱨᱚᱠᱚᱞᱯᱚ ᱠᱚᱨᱮᱱᱟᱜ ᱥᱩᱵᱤᱫᱷᱟ ᱠᱚ ᱯᱚᱱᱚᱛ ᱜᱤᱨᱟᱹᱵᱟᱹᱥᱤ ᱢᱟᱹᱱᱢᱤ ᱠᱚ ᱧᱟᱢᱟ ᱢᱮᱱᱛᱮ ᱦᱚᱸ ᱩᱱᱤᱭ ᱢᱮᱱ ᱟᱠᱟᱫᱟ᱾ ᱱᱤᱭᱟᱹ ᱛᱟᱭᱚᱢ ᱢᱟᱱᱚᱛᱟᱱ ᱢᱳᱫᱤ ᱫᱚ ᱢᱩᱨᱥᱤᱫᱟᱵᱟᱫᱽ ᱨᱮᱭᱟᱜ ᱡᱚᱝᱜᱤᱯᱩᱨ ᱟᱨ ᱫᱚᱠᱷᱤᱱ ᱫᱤᱱᱟᱡᱽᱯᱩᱨ ᱨᱮᱭᱟᱜ ᱠᱩᱥᱢᱩᱱᱰᱤ ᱨᱮ ᱵᱟᱨ ᱜᱚᱴᱟᱝ ᱵᱟᱪᱷᱱᱟᱱᱤ ᱡᱚᱢᱮᱞᱟᱭ ᱨᱮᱭ ᱥᱮᱞᱮᱫ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱵᱟᱸᱠᱩᱲᱟ ᱨᱮᱭᱟᱜ ᱚᱱᱫᱟ ᱨᱟᱢᱥᱟᱜᱚᱨ ᱨᱮ ᱵᱤᱡᱮᱯᱤ ᱯᱨᱟᱨᱛᱷᱤᱭᱟᱜ ᱥᱟᱯᱳᱨᱴ ᱛᱮᱱᱟᱜ ᱢᱤᱫ ᱵᱟᱪᱷᱱᱟᱱᱤ ᱦᱮᱞᱢᱮᱞ ᱨᱮ ᱟᱡᱟᱜ ᱞᱮᱠᱪᱟᱨ ᱨᱮᱭ ᱢᱮᱱ ᱟᱠᱟᱫᱟ ᱡᱮ ᱛᱨᱤᱱᱚᱢᱩᱞ ᱠᱚᱝᱜᱨᱮᱥ ᱯᱚᱱᱚᱛ ᱡᱟᱠᱟᱛ ᱨᱮ ᱥᱤᱱᱰᱤᱠᱮᱴ ᱨᱟᱡᱽ ᱟᱨ ᱵᱮᱼᱟᱹᱱᱟᱱᱟᱜ ᱵᱟᱹᱞᱤ ᱠᱷᱟᱫᱟᱱ ᱠᱟᱨᱵᱟᱨ ᱨᱮ ᱠᱟᱹᱢᱤ ᱟᱹᱰᱤ ᱵᱟᱹᱲᱛᱤ ᱡᱚᱣᱟᱣ ᱟᱠᱟᱫᱟ ᱟᱨ ᱚᱱᱟᱛᱮ ᱵᱤᱡᱮᱯᱤ ᱫᱚ ᱱᱚᱣᱟ ᱨᱮᱭᱟᱜ ᱟᱹᱨᱩ ᱯᱷᱮᱨᱟᱣ ᱮ ᱠᱷᱚᱡᱽ ᱠᱟᱱᱟ ᱢᱮᱱᱛᱮ ᱩᱱᱤᱭ ᱨᱚᱲ ᱟᱠᱟᱫᱟ᱾ ᱚᱢᱤᱛ ᱥᱟᱦ ᱫᱚ ᱟᱨᱦᱚᱸᱭ ᱞᱟᱹᱞᱤᱪ ᱟᱠᱟᱫᱟ ᱡᱮ ᱯᱚᱱᱚᱛ ᱨᱮᱱ ᱟᱹᱞᱩ ᱪᱟᱹᱥᱤ ᱠᱚᱫᱚ ᱟᱠᱚᱣᱟᱜ ᱟᱨᱡᱟᱣᱟᱱᱟᱜ ᱪᱟᱥ ᱫᱩᱨᱤᱵᱽ ᱠᱚ ᱨᱮᱭᱟᱜ ᱡᱚᱛᱷᱟᱛ ᱜᱚᱱᱚᱝ ᱵᱟᱝ ᱠᱚ ᱧᱟᱢᱮᱫ ᱠᱟᱱᱟ᱾ ᱱᱚᱣᱟ ᱯᱚᱱᱚᱛ ᱨᱮ ᱵᱤᱡᱮᱯᱤ ᱠᱷᱮᱢᱚᱛᱟ ᱨᱮ ᱦᱮᱡ ᱞᱮᱱ ᱨᱮ ᱵᱟᱸᱠᱩᱲᱟ ᱨᱮᱭᱟᱜ ᱵᱤᱥᱱᱩᱯᱩᱨ ᱨᱮ ᱟᱹᱞᱩ ᱤᱛᱟᱹ ᱛᱮᱭᱟᱨ ᱛᱟᱞᱢᱟ ᱵᱮᱨᱮᱫ, ᱚᱱᱟ ᱥᱟᱶᱛᱮ ᱵᱟᱞᱩᱪᱚᱨᱤ ᱥᱟᱹᱲᱤ ᱟᱨ ᱯᱟᱸᱪᱢᱩᱲᱟ ᱨᱮ ᱛᱮᱭᱟᱨᱚᱜ ᱠᱟᱱ ᱠᱚ ᱦᱟᱥᱟ ᱨᱮᱱ ᱥᱟᱫᱚᱢ ᱫᱚ ᱡᱤᱟᱭ ᱴᱮᱜᱽ ᱞᱮᱠᱟᱱ ᱟᱹᱭᱫᱟᱹᱨ ᱠᱚ ᱧᱟᱢᱟ ᱢᱮᱱᱛᱮ ᱚᱢᱤᱛ ᱥᱟᱦ ᱮ ᱢᱮᱱ ᱟᱠᱟᱫᱟ᱾ ᱦᱟᱞᱮ ᱜᱮ ᱯᱚᱱᱚᱛ ᱥᱟᱸᱜᱷᱟᱨ ᱛᱮ ᱦᱮᱡ ᱞᱮᱱ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱤᱥᱟᱹᱛᱮ ᱯᱚᱱᱚᱛ ᱢᱩᱠᱷᱭᱟᱹᱢᱚᱱᱛᱨᱤ ᱢᱚᱢᱚᱛᱟ ᱵᱮᱱᱟᱨᱡᱤ ᱡᱟᱦᱟᱸᱭ ᱵᱮᱣᱦᱟᱨ ᱞᱮᱫᱼᱟ, ᱚᱱᱟ ᱨᱮᱭᱟᱜ ᱠᱚᱰᱨᱟ ᱨᱚᱲ ᱫᱟᱨᱟᱢ ᱠᱟᱛᱮ ᱚᱢᱤᱛ ᱥᱟᱦ ᱫᱚ ᱯᱚᱱᱚᱛ ᱨᱮ ᱵᱤᱡᱮᱯᱤ ᱠᱷᱮᱢᱚᱛᱟ ᱨᱮ ᱦᱮᱡ ᱞᱮᱱ ᱨᱮ ᱟᱹᱫᱤᱵᱟᱹᱥᱤ ᱢᱟᱹᱱᱢᱤ ᱠᱚᱣᱟᱜ ᱡᱚᱛᱷᱟᱛ ᱩᱛᱱᱟᱹᱣ ᱥᱟᱯᱲᱟᱣ ᱦᱩᱭᱩᱜ ᱨᱮᱭᱟᱜ ᱠᱟᱛᱷᱟᱭ ᱢᱮᱱ ᱟᱠᱟᱫᱟ᱾ ᱵᱟᱸᱠᱩᱲᱟ ᱨᱮᱭᱟᱜ ᱪᱷᱟᱛᱱᱟ ᱟᱨ ᱯᱩᱨᱩᱞᱤᱭᱟ ᱨᱮᱭᱟᱜ ᱵᱟᱜᱽᱢᱩᱱᱰᱤ ᱠᱩᱥᱚᱞᱰᱤ ᱨᱮ ᱵᱷᱳᱴ ᱨᱮ ᱛᱤᱸᱜᱩ ᱟᱠᱟᱱ ᱵᱤᱡᱮᱯᱤ ᱯᱨᱟᱨᱛᱷᱤᱭᱟᱜ ᱥᱟᱯᱳᱨᱴ ᱛᱮᱱᱟᱜ ᱵᱟᱨ ᱜᱚᱴᱟᱝ ᱵᱟᱪᱷᱱᱟᱱᱤ ᱡᱚᱢᱮᱞᱟᱭ ᱨᱮᱦᱚᱸ ᱚᱢᱤᱛ ᱥᱟᱦ ᱫᱚ ᱛᱮᱦᱮᱧ ᱮ ᱥᱮᱞᱮᱫ ᱞᱮᱱᱟ᱾ ᱛᱨᱤᱱᱚᱢᱩᱞ ᱠᱚᱝᱜᱨᱮᱥ ᱞᱤᱰᱟᱨ ᱟᱨ ᱯᱚᱱᱚᱛ ᱢᱩᱠᱷᱭᱟᱹᱢᱚᱱᱛᱨᱤ ᱢᱚᱢᱚᱛᱟ ᱵᱮᱱᱟᱨᱡᱤ ᱫᱚ ᱛᱮᱦᱮᱧ ᱯᱚᱪᱷᱤᱢ ᱢᱮᱫᱤᱱᱤᱯᱩᱨ ᱠᱮᱥᱤᱭᱟᱲᱤ ᱨᱮ ᱛᱨᱤᱱᱚᱢᱩᱞ ᱠᱚᱝᱜᱨᱮᱥ ᱨᱮᱱ ᱵᱷᱳᱴ ᱯᱨᱟᱨᱛᱷᱤ ᱥᱟᱯᱳᱨᱴ ᱛᱮ ᱢᱤᱫ ᱡᱚᱢᱮᱞᱟᱭ ᱨᱮ ᱟᱡᱟᱜ ᱞᱮᱠᱪᱟᱨ ᱨᱮ ᱵᱤᱡᱮᱯᱤ ᱥᱚᱨᱠᱟᱨᱟᱜ ᱥᱟᱥᱚᱱ ᱛᱟᱹᱨᱤ ᱨᱮ ᱦᱮᱱᱟᱜ ᱟᱱ ᱯᱚᱱᱚᱛ ᱨᱮ ᱵᱟᱝᱞᱟ ᱯᱟᱹᱨᱥᱤ ᱛᱮ ᱨᱚᱨᱚᱲ ᱠᱟᱱ ᱠᱚ ᱪᱮᱛᱟᱱ ᱡᱟᱸᱜᱮ ᱡᱟᱨᱯᱟ ᱠᱚᱨᱟᱣ ᱠᱟᱱ ᱨᱮᱭᱟᱜ ᱩᱱᱤ ᱞᱟᱹᱞᱤᱪ ᱟᱠᱟᱫᱟ᱾ ᱟᱨ ᱵᱤᱡᱮᱯᱤ ᱫᱚ ᱯᱚᱱᱚᱛ ᱨᱮ ᱮᱱᱟᱨᱥᱤ ᱟᱹᱱ ᱟᱹᱨᱤ ᱡᱚᱣᱟᱣ ᱠᱟᱛᱮ ᱵᱟᱝᱞᱟ ᱦᱟᱹᱴᱤᱧ ᱨᱮᱭᱟᱜ ᱮ ᱥᱤᱨᱡᱟᱹᱣᱮᱫ ᱠᱟᱱᱟ ᱢᱮᱱᱛᱮ ᱟᱨ ᱚᱵᱷᱤᱱᱱᱚ ᱫᱮᱣᱟᱱᱤ ᱟᱹᱱ ᱪᱟᱹᱞᱩ ᱥᱮ ᱮᱛᱚᱦᱚᱵ ᱠᱟᱛᱮ ᱵᱤᱡᱮᱯᱤ ᱫᱚ ᱫᱷᱚᱨᱚᱢᱟᱱᱟᱜ ᱵᱷᱮᱯᱮᱜᱮᱫ ᱨᱮᱭᱟᱜ ᱮ ᱨᱤᱜᱤᱲᱮᱫ ᱠᱟᱱᱟ ᱢᱮᱱᱛᱮ ᱦᱚᱸ ᱢᱩᱠᱷᱭᱚ ᱢᱚᱱᱛᱨᱤ ᱫᱚᱭ ᱞᱟᱹᱞᱤᱪ ᱟᱠᱟᱫᱟ᱾ ᱡᱷᱟᱲᱜᱨᱟᱢ ᱨᱮ ᱵᱟᱨ ᱜᱚᱴᱟᱝ ᱵᱟᱪᱷᱱᱟᱱᱤ ᱡᱚᱢᱮᱞᱟᱭ ᱨᱮ ᱥᱮᱞᱮᱫ ᱠᱟᱛᱮ ᱢᱚᱢᱚᱛᱟ ᱵᱮᱱᱟᱨᱡᱤ ᱫᱚ ᱟᱹᱫᱤᱵᱟᱹᱥᱤ ᱜᱟᱸᱛᱟᱠ ᱨᱮᱱ ᱢᱟᱹᱱᱢᱤᱭᱟᱜ ᱥᱟᱹᱨᱤ ᱟᱨ ᱥᱟᱨᱱᱟ ᱫᱷᱚᱨᱚᱢ ᱡᱚᱛᱷᱟᱛ ᱢᱟᱹᱱ ᱮᱢ ᱨᱮᱭᱟᱜ ᱠᱟᱛᱷᱟᱭ ᱢᱮᱱ ᱟᱠᱟᱫᱟ᱾ ᱛᱮᱦᱮᱧ ᱜᱮ ᱢᱩᱠᱷᱭᱚ ᱢᱚᱱᱛᱨᱤ ᱢᱚᱢᱚᱛᱟ ᱵᱮᱱᱟᱨᱡᱤ ᱫᱚ ᱵᱟᱸᱠᱩᱲᱟ ᱨᱮᱭᱟᱜ ᱵᱚᱲᱡᱳᱲᱟ ᱨᱮ ᱥᱟᱯᱲᱟᱣ ᱵᱟᱪᱷᱱᱟᱱᱤ ᱦᱮᱞᱢᱮᱞ ᱨᱮᱦᱚᱸᱭ ᱥᱮᱞᱮᱫ ᱟᱠᱟᱱᱟ᱾ ᱛᱨᱤᱱᱚᱢᱩᱞ ᱠᱚᱝᱜᱨᱮᱥ ᱨᱤᱱᱤᱡ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱦᱚᱸ ᱛᱮᱦᱮᱧ ᱵᱤᱨᱵᱷᱩᱢ ᱡᱮᱞᱟ ᱨᱮᱭᱟᱜ ᱥᱟᱸᱭᱛᱷᱤᱭᱟ ᱨᱮ ᱢᱤᱫ ᱵᱟᱪᱷᱱᱟᱱᱤ ᱡᱚᱢᱮᱞᱟᱭ ᱨᱮ ᱥᱮᱞᱮᱫ ᱞᱮᱱᱟ᱾ ᱤᱱᱟᱹ ᱛᱟᱭᱚᱢ ᱚᱵᱷᱤᱥᱮᱠ ᱵᱚᱱᱫᱳᱯᱟᱫᱽᱫᱷᱟᱭ ᱫᱚ ᱯᱩᱨᱩᱵ ᱵᱚᱨᱫᱷᱚᱢᱟᱱ ᱨᱮᱭᱟᱜ ᱢᱮᱢᱟᱨᱤ ᱨᱮ ᱢᱤᱫ ᱨᱳᱰ ᱥᱳ ᱛᱟᱲᱟᱢ ᱨᱮᱭ ᱥᱮᱞᱮᱫ ᱟᱠᱟᱱᱟ᱾ ᱱᱚᱛᱮ ᱠᱚᱝᱜᱨᱮᱥ, ᱵᱟᱢᱯᱷᱨᱚᱱᱴ ᱟᱨ ᱟᱭᱮᱥᱮᱯᱷ ᱞᱮᱠᱟᱱ ᱨᱟᱡᱽᱟᱹᱨᱤ ᱫᱚᱞ ᱠᱚᱨᱮᱱ ᱞᱤᱰᱟᱨ ᱠᱚᱦᱚᱸ ᱫᱟᱨᱟᱠᱟᱱ ᱯᱚᱱᱚᱛ ᱵᱤᱫᱷᱟᱱ ᱥᱚᱵᱷᱟ ᱵᱟᱪᱷᱱᱟᱣ ᱫᱤᱥᱟᱹ ᱠᱟᱡᱟᱠ ᱛᱮ ᱢᱤᱴᱤᱝ ᱢᱤᱪᱷᱤᱞ ᱟᱨ ᱡᱚᱢᱮᱞᱟᱭ ᱛᱟᱞᱟᱛᱮ ᱵᱷᱳᱴ ᱯᱨᱚᱪᱟᱨ ᱡᱟᱨᱯᱟ ᱨᱮᱠᱚ ᱥᱮᱞᱮᱫ ᱟᱠᱟᱱ ᱨᱮᱭᱟᱜ ᱠᱷᱚᱵᱚᱨ ᱧᱟᱢᱚᱜ ᱠᱟᱱᱟ᱾ ᱫᱟᱨᱟᱠᱟᱱ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱯᱳᱭᱞᱳ ᱠᱷᱮᱯ ᱨᱮ ᱞᱟᱹᱜᱤᱫ 16 ᱜᱚᱴᱟᱝ ᱡᱮᱞᱟ ᱨᱮᱭᱟᱜ 152 ᱜᱚᱴᱟᱝ ᱴᱷᱟᱶ ᱢᱮᱱᱮ ᱟᱥᱚᱱ ᱨᱮ ᱞᱮᱠᱷᱟ ᱢᱳᱴ 1478 ᱡᱚᱱᱟ ᱯᱨᱟᱨᱛᱷᱤ ᱵᱷᱳᱴ ᱦᱮᱯᱨᱟᱣ ᱨᱮᱠᱚ ᱥᱮᱞᱮᱫ ᱟᱠᱟᱱᱟ, ᱡᱟᱦᱟᱸ ᱞᱮᱠᱷᱟ ᱫᱚ ᱢᱟᱲᱟᱝ ᱛᱮᱱᱟᱜ ᱵᱤᱫᱷᱟᱱ ᱥᱚᱵᱷᱟ ᱵᱟᱪᱷᱱᱟᱣ ᱨᱮᱭᱟᱜ ᱠᱷᱚᱱ ᱫᱚ ᱱᱟᱥᱮ ᱡᱟᱹᱥᱛᱤᱭᱟ᱾ ᱱᱚᱣᱟ ᱠᱷᱮᱯ ᱨᱮ ᱵᱷᱳᱴ ᱫᱚ ᱟᱛᱟᱝᱚᱜᱼᱟ ᱫᱟᱨᱟᱠᱟᱱ 23 ᱮᱯᱨᱤᱞ ᱦᱤᱞᱳᱜ᱾ ᱟᱭᱮᱥᱮᱞ ᱯᱷᱩᱴᱵᱚᱞ ᱢᱮᱪ ᱨᱮᱭᱟᱜ ᱢᱤᱫ ᱠᱷᱮᱞᱚᱸᱰ ᱨᱮ ᱪᱮᱱᱱᱟᱭ ᱨᱮᱭᱟᱜ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱤᱥᱴ ᱵᱮᱝᱜᱚᱞ ᱫᱚ ᱛᱮᱦᱮᱧ ᱪᱮᱱᱱᱟᱭᱤᱱ ᱮᱯᱷᱥᱤ ᱵᱤᱨᱩᱫᱽ ᱨᱮ ᱠᱷᱮᱞᱮᱫ ᱠᱟᱱᱟ᱾ ᱮᱴᱟᱜ ᱟᱨ ᱢᱤᱫ ᱢᱮᱪ ᱨᱮ ᱵᱮᱝᱜᱟᱞᱩᱨᱩ ᱨᱮᱭᱟᱜ ᱠᱟᱱᱛᱤᱨᱟᱵᱷᱟ ᱥᱴᱮᱰᱤᱭᱟᱢ ᱨᱮ ᱵᱮᱝᱜᱟᱞᱩᱨᱩ ᱮᱯᱷᱥᱤ ᱫᱚ ᱠᱮᱨᱟᱞᱟ ᱵᱞᱟᱥᱴᱟᱨ ᱵᱤᱨᱩᱫᱽ ᱨᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱵᱟᱵᱩᱫᱟᱥ ᱴᱩᱰᱩ ᱟᱨ ᱩᱨᱢᱤᱞᱟ ᱴᱩᱰᱩ᱾ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱟᱵᱩᱫᱟᱥ ᱴᱩᱰᱩ ᱟᱨ ᱩᱨᱢᱤᱞᱟ ᱴᱩᱰᱩ᱾ ᱡᱩᱣᱟᱹᱱ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱡᱩᱣᱟᱹᱱ ᱠᱚ ᱛᱟᱞᱟᱨᱮ ᱥᱟᱶᱦᱮᱫ ᱪᱟᱨᱪᱟ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱯᱚᱵᱤᱛᱨᱚ ᱥᱚᱨᱮᱱ᱾ ᱥᱟᱶᱦᱮᱫ ᱨᱮᱭᱟᱜ ᱢᱮᱱᱮᱛ ᱢᱮᱱᱛᱮ ᱫᱚ ᱟᱵᱚ ᱱᱚᱣᱟ ᱵᱚ ᱵᱩᱡᱷᱟᱹᱣᱟ, ᱥᱟᱶᱦᱮᱫ ᱫᱚ ᱦᱩᱭᱩᱜ ᱠᱟᱱᱟ ᱢᱟᱹᱱᱢᱤᱭᱟᱜ ᱢᱚᱱᱮ ᱨᱮᱱᱟᱜ ᱵᱷᱟᱵᱽᱱᱟ, ᱜᱟᱹᱦᱤᱨ ᱟᱹᱱᱟᱹᱭᱠᱟᱹᱣ, ᱠᱟᱛᱷᱟ ᱛᱟᱞᱟᱛᱮ ᱢᱚᱡᱽ ᱟᱨ ᱥᱩᱜᱚᱲ ᱥᱟᱺᱦᱤᱡ ᱯᱷᱩᱴᱮᱞ ᱦᱚᱪᱚ ᱜᱮ ᱥᱟᱶᱦᱮᱫ ᱵᱚᱱ ᱢᱮᱛᱟᱜ ᱠᱟᱱᱟ᱾ ᱢᱮᱱ ᱜᱟᱱᱚᱜᱼᱟ, ᱢᱟᱹᱱᱢᱤᱭᱟᱜ ᱜᱟᱹᱦᱤᱨ ᱟᱹᱱᱟᱹᱭᱠᱟᱹᱣ ᱟᱨ ᱡᱤᱭᱚᱱ ᱨᱮᱱᱟᱜ ᱵᱟᱥᱛᱚᱵ ᱪᱤᱛᱟᱹᱨ ᱜᱮ ᱢᱚᱡᱽ ᱛᱮ ᱜᱟᱵᱟᱱ ᱜᱮ ᱥᱟᱶᱦᱮᱫ ᱫᱚ᱾ ᱥᱟᱶᱦᱮᱫ ᱫᱚ ᱮᱢᱚᱱ ᱢᱤᱫ ᱡᱤᱱᱤᱥ ᱠᱟᱱᱟ, ᱡᱟᱦᱟᱸ ᱫᱚ ᱡᱚᱱᱚᱜ ᱞᱮᱠᱟᱭ ᱠᱟᱹᱢᱤᱭᱟ᱾ ᱢᱮᱱᱫᱚ ᱥᱟᱶᱛᱟ ᱨᱮᱭᱟᱜ ᱵᱷᱟᱹᱜᱤ ᱡᱤᱱᱤᱥᱮ ᱟᱹᱜᱩᱭᱟ ᱟᱨ ᱵᱟᱹᱲᱤᱡ ᱡᱤᱱᱤᱥ ᱫᱚᱭ ᱥᱟᱦᱟᱭᱟ᱾ ᱢᱟᱹᱱᱢᱤᱭᱟᱜ ᱢᱩᱞᱞᱚᱵᱳᱫᱷ, ᱵᱤᱵᱮᱠᱵᱳᱫᱷ ᱯᱚᱨᱤᱵᱚᱨᱛᱚᱱᱮ ᱟᱹᱜᱩᱭᱟ᱾ ᱥᱤᱨᱡᱟᱹᱣᱟᱱ ᱵᱷᱟᱵᱽᱱᱟ ᱪᱤᱱᱛᱟᱹ ᱦᱤᱡᱩᱜᱼᱟ᱾ ᱥᱟᱶᱦᱮᱫ ᱛᱟᱞᱟ ᱛᱮᱜᱮ ᱠᱤᱱᱛᱩ ᱵᱚᱱᱚᱫᱚᱞ ᱥᱮ ᱨᱮᱵᱷᱚᱞᱩᱥᱚᱱ ᱦᱚᱸ ᱦᱤᱡᱩᱜᱼᱟ᱾ ᱥᱟᱶᱦᱮᱫ ᱠᱟᱹᱢᱤ ᱦᱚᱨᱟ ᱥᱮ ᱥᱟᱶᱦᱮᱫ ᱪᱟᱨᱪᱟᱣ ᱢᱮᱱᱛᱮ ᱚᱱᱟ ᱵᱚ ᱵᱩᱡᱷᱟᱹᱣᱟ, ᱡᱟᱦᱟᱸ ᱫᱚ ᱥᱟᱶᱦᱮᱫ ᱥᱟᱢᱟᱝ ᱠᱟᱛᱮ ᱜᱮ ᱛᱚᱡᱽᱵᱤᱡᱽ ᱦᱩᱭᱩᱜᱼᱟ᱾ ᱡᱮᱞᱮᱠᱟ ᱯᱟᱲᱦᱟᱣ, ᱚᱞ, ᱚᱬᱦᱮ, ᱜᱟᱯᱟᱞᱢᱟᱨᱟᱣ, ᱥᱟᱶᱦᱮᱫ ᱟᱠᱷᱲᱟ ᱮᱢᱟᱱ᱾ ᱥᱟᱱᱛᱟᱲᱤ ᱥᱟᱶᱦᱮᱫ ᱨᱮᱭᱟᱜ ᱱᱟᱜᱟᱢ ᱫᱚ ᱱᱚᱣᱟ ᱡᱮ ᱟᱵᱚ ᱵᱚᱱ ᱵᱟᱰᱟᱭᱟ, ᱥᱟᱱᱛᱟᱲᱤ ᱥᱟᱶᱦᱮᱫ ᱫᱚ ᱦᱟᱱᱮ ᱛᱤᱥ ᱥᱮᱫᱟᱭ ᱵᱤᱫᱟᱹᱞ ᱠᱷᱚᱱ ᱟᱵᱚᱨᱮᱱ ᱦᱟᱯᱲᱟᱢ ᱠᱚ ᱛᱷᱩᱛᱤ ᱜᱟᱞᱢᱟᱨᱟᱣ ᱛᱟᱞᱟᱛᱮ ᱟᱠᱚᱣᱟᱜ ᱫᱤᱥ ᱦᱩᱫᱤᱥ ᱟᱨ ᱟᱹᱭᱠᱟᱹᱣ ᱨᱮᱱᱟᱜ ᱠᱟᱛᱷᱟ ᱠᱚ ᱞᱟᱹᱭ ᱞᱟᱹᱯᱟᱹᱭ ᱛᱟᱞᱟᱛᱮ ᱦᱚᱲ ᱥᱟᱶᱦᱮᱫ ᱛᱟᱞᱟ ᱛᱮᱠᱚ ᱥᱟᱵ ᱫᱚᱦᱚ ᱟᱠᱟᱫᱟ᱾ ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ, ᱚᱱᱚᱬᱦᱮ, ᱠᱟᱹᱦᱱᱤ, ᱱᱚᱣᱟ ᱠᱚ ᱥᱟᱵ ᱫᱚᱦᱚᱭ ᱨᱮ ᱱᱟᱜᱟᱢ ᱨᱮᱭᱟᱜ ᱮᱱᱮᱢ ᱫᱚ ᱵᱟᱝ ᱦᱤᱲᱤᱧᱚᱜᱼᱟ᱾ ᱤᱱᱟᱹ ᱛᱟᱭᱚᱢ ᱟᱹᱰᱤ ᱟᱭᱢᱟ ᱚᱱᱚᱞᱤᱭᱟᱹ, ᱚᱱᱚᱬᱦᱤᱭᱟᱹ ᱠᱚ ᱦᱮᱡ ᱟᱠᱟᱱᱟ, ᱡᱟᱦᱟᱸᱭ ᱠᱚᱣᱟᱜ ᱥᱟᱱᱛᱟᱲᱤ ᱥᱟᱶᱦᱮᱫ ᱨᱮ ᱮᱱᱮᱢ ᱚᱥᱟᱢᱵᱷᱮᱲ ᱜᱮ ᱛᱟᱦᱮᱸ ᱠᱟᱱᱟ᱾ ᱚᱞ ᱵᱮᱞ ᱛᱟᱞᱟᱛᱮ ᱥᱟᱱᱛᱟᱲᱤ ᱥᱟᱶᱦᱮᱫ ᱪᱟᱨᱪᱟᱣ ᱟᱹᱰᱤ ᱛᱟᱭᱚᱢ ᱮᱛᱚᱦᱚᱵ ᱟᱠᱟᱱ ᱨᱮᱦᱚᱸ, ᱱᱚᱣᱟ ᱨᱮᱱᱟᱜ ᱪᱟᱨᱪᱟ ᱫᱚ ᱟᱵᱚᱨᱮᱱ ᱯᱟᱹᱦᱤᱞ ᱩᱛᱟᱹᱨ ᱦᱟᱯᱲᱟᱢ ᱠᱚ ᱠᱟᱛᱷᱟ ᱛᱟᱞᱟᱛᱮ ᱪᱟᱨᱪᱟᱣᱮᱫ ᱛᱟᱦᱮᱱᱟᱠᱚ᱾ ᱱᱚᱰᱮ ᱵᱚᱱ ᱧᱮᱞᱟ ᱥᱟᱱᱛᱟᱲᱤ ᱥᱟᱶᱦᱮᱫ ᱨᱮᱱᱟᱜ ᱱᱟᱦᱟᱜ ᱪᱤᱛᱟᱹᱨ ᱡᱩᱫᱤ ᱧᱮᱞ ᱧᱟᱢᱟᱵᱚ, ᱡᱮ ᱚᱠᱛᱚ ᱯᱚᱞᱚᱢ ᱥᱟᱶ ᱥᱟᱶᱛᱮ ᱥᱟᱶᱦᱮᱫ ᱪᱟᱨᱪᱟ ᱨᱮ ᱵᱚᱱᱚᱫᱚᱞ ᱦᱮᱡ ᱟᱠᱟᱱᱟ᱾ ᱥᱟᱱᱛᱟᱲᱤ ᱥᱟᱶᱦᱮᱫ ᱨᱮᱭᱟᱜ ᱱᱟᱦᱟᱜ ᱪᱤᱛᱟᱹᱨ ᱧᱮᱞ ᱞᱮᱠᱷᱟᱱ ᱵᱩᱡᱽ ᱧᱟᱢᱚᱜᱼᱟ ᱡᱮ ᱥᱟᱱᱛᱟᱲᱤ ᱥᱟᱶᱦᱮᱫ ᱫᱚ ᱟᱹᱰᱤ ᱜᱮ ᱦᱟᱨᱟᱵᱩᱨᱩ ᱟᱠᱟᱱᱟ᱾ ᱱᱟᱦᱟᱜ ᱚᱠᱛᱮ ᱟᱭᱢᱟ ᱜᱟᱱ ᱚᱱᱚᱞᱤᱭᱟᱹ ᱠᱚᱠᱚ ᱪᱟᱪᱚ ᱟᱠᱟᱱᱟ᱾ ᱥᱟᱱᱛᱟᱲᱤ ᱥᱟᱶᱦᱮᱫ ᱨᱮᱭᱟᱜ ᱢᱩᱨᱟᱹᱭ ᱢᱟᱨᱟᱝ ᱤᱫᱤᱜ ᱠᱟᱱ ᱨᱮᱦᱚᱸ, ᱚᱠᱟᱨᱮ ᱪᱚ ᱱᱟᱥᱮᱱᱟᱜ ᱵᱟᱝ ᱯᱩᱨᱩᱱ ᱛᱟᱦᱮᱱ ᱠᱟᱱᱟ ᱱᱟᱦᱟᱜ ᱚᱠᱛᱚ ᱨᱮᱦᱚᱸ᱾ ᱱᱚᱣᱟ ᱵᱟᱝ ᱯᱩᱨᱩᱱ ᱴᱷᱟᱶ ᱯᱩᱨᱩᱱ ᱞᱟᱹᱜᱤᱫ ᱡᱩᱣᱟᱹᱱ ᱠᱚ ᱥᱟᱶᱦᱮᱫ ᱪᱟᱨᱪᱟᱣ ᱨᱮ ᱞᱟᱦᱟ ᱦᱮᱡ ᱞᱟᱹᱠᱛᱤ ᱠᱟᱱ ᱛᱟᱠᱚᱣᱟ᱾ ᱛᱚᱵᱮ ᱟᱹᱱᱤᱡ ᱮᱴᱟᱜ ᱯᱟᱹᱨᱥᱤ ᱥᱟᱶᱦᱮᱫ ᱞᱮᱠᱟ ᱟᱵᱚ ᱯᱟᱹᱨᱥᱤ ᱛᱮ ᱥᱟᱶᱦᱮᱫ ᱦᱚᱸ ᱟᱹᱰᱤ ᱞᱟᱯᱷᱟᱝ ᱛᱮ ᱪᱟᱞᱟᱜᱼᱟ᱾ ᱡᱩᱣᱟᱹᱱ ᱠᱚ ᱛᱟᱞᱟᱨᱮ ᱥᱟᱶᱦᱮᱫ ᱤᱫᱤ ᱠᱟᱛᱮ ᱪᱟᱨᱪᱟ ᱫᱚ ᱧᱮᱞᱚᱜ ᱠᱟᱱ ᱜᱮᱭᱟ, ᱡᱟᱦᱟᱸ ᱫᱚ ᱢᱤᱫᱴᱟᱝ ᱥᱟᱶᱦᱮᱫ ᱦᱟᱨᱟᱵᱩᱨᱩ ᱞᱟᱹᱜᱤᱫ ᱟᱹᱰᱤ ᱫᱟᱢᱟᱱᱟᱱ ᱜᱮᱭᱟ᱾ ᱢᱮᱱᱠᱷᱟᱱ ᱡᱩᱣᱟᱹᱱ ᱠᱚ ᱛᱟᱞᱟᱨᱮ ᱥᱟᱶᱦᱮᱫ ᱪᱟᱨᱪᱟᱣ ᱧᱮᱞᱚᱜ ᱠᱟᱱ ᱨᱮᱦᱚᱸ, ᱚᱠᱟ ᱴᱷᱮᱱ ᱪᱚ ᱱᱟᱥᱮᱱᱟᱜ ᱮᱯᱲᱮ ᱜᱮ ᱛᱟᱦᱮᱱ ᱠᱟᱱᱟ᱾ ᱚᱱᱟ ᱠᱚ ᱡᱩᱫᱤ ᱟᱵᱚ ᱵᱚᱱ ᱧᱮᱞ ᱧᱟᱢᱟ ᱡᱮ ᱚᱠᱟ ᱠᱚ ᱮᱯᱲᱮ ᱛᱟᱦᱮᱱ ᱠᱟᱱᱟ, ᱯᱳᱭᱞᱳ ᱛᱮ ᱦᱩᱭᱩᱜ ᱠᱟᱱᱟ, ᱡᱩᱣᱟᱹᱱ ᱠᱚ ᱛᱟᱞᱟᱨᱮ ᱥᱟᱶᱦᱮᱫ ᱪᱟᱨᱪᱟ ᱫᱚ ᱜᱚᱴᱷᱚᱱᱢᱩᱞᱚᱠ ᱵᱷᱟᱵᱽᱛᱮ ᱥᱮ ᱜᱚᱲᱦᱚᱱ ᱞᱮᱠᱟᱛᱮ ᱟᱹᱰᱤ ᱜᱮ ᱠᱚᱢ ᱜᱮᱭᱟ᱾ ᱫᱚᱥᱟᱨ ᱨᱮᱵᱚᱱ ᱧᱮᱞᱟ, ᱱᱟᱦᱟᱜ ᱚᱠᱛᱮ ᱟᱹᱰᱤᱜᱟᱱ ᱡᱩᱣᱟᱹᱱ ᱚᱱᱚᱬᱦᱮ ᱠᱚ ᱪᱟᱨᱪᱟᱣ ᱮᱫᱟ, ᱢᱮᱱᱠᱷᱟᱱ ᱚᱱᱚᱬᱦᱮ ᱨᱮᱭᱟᱜ ᱡᱟᱦᱟᱸ ᱫᱷᱟᱨᱟ, ᱚᱱᱟ ᱫᱚ ᱚᱱᱟ ᱞᱮᱠᱟ ᱛᱮᱫᱚ ᱠᱚᱢ ᱧᱮᱞᱚᱜ ᱠᱟᱱᱟ᱾ ᱚᱱᱚᱬᱦᱮ ᱨᱮ ᱵᱚᱠᱛᱚᱵᱵᱚ ᱫᱷᱚᱨᱚᱱ ᱚᱞ ᱟᱹᱰᱤ ᱡᱟᱹᱥᱛᱤ ᱠᱟᱭᱛᱮ ᱧᱮᱞᱚᱜ ᱠᱟᱱᱟ᱾ ᱱᱚᱣᱟ ᱫᱚ ᱮᱠᱷᱮᱱ ᱡᱩᱣᱟᱹᱱ ᱠᱚ ᱢᱩᱫᱽ ᱨᱮᱫᱚ ᱵᱟᱝ, ᱥᱟᱱᱟᱢ ᱚᱱᱚᱬᱦᱤᱭᱟᱹ ᱠᱚᱴᱷᱮᱱ ᱜᱮ ᱧᱮᱞᱚᱜ ᱠᱟᱱᱟ᱾ ᱛᱮᱥᱟᱨ ᱨᱮᱱᱟᱜ, ᱡᱩᱣᱟᱹᱱ ᱠᱚ ᱚᱱᱚᱬᱦᱮ, ᱚᱱᱚᱬᱦᱮ ᱞᱮᱠᱟ ᱵᱟᱝ ᱡᱚ-ᱵᱤᱞᱤ ᱦᱚᱪᱚ ᱫᱟᱲᱮᱭᱟᱜ ᱠᱟᱱᱟ ᱠᱚ᱾ ᱯᱩᱱᱟᱜ ᱫᱚ ᱦᱩᱭᱩᱜ ᱠᱟᱱᱟ, ᱥᱟᱶᱦᱮᱫ ᱨᱮᱱᱟᱜ ᱟᱹᱰᱤᱜᱟᱱ ᱦᱟᱹᱴᱤᱧ ᱢᱮᱱᱟᱜ ᱟᱠᱟᱫᱟ, ᱢᱮᱱᱠᱷᱟᱱ ᱡᱩᱣᱟᱹᱱ ᱠᱚ ᱡᱟᱹᱥᱛᱤ ᱠᱟᱭᱛᱮ ᱚᱱᱚᱬᱦᱮ ᱜᱮᱠᱚ ᱪᱟᱨᱪᱟᱣ ᱮᱫᱟ, ᱡᱟᱦᱟᱸ ᱫᱚ ᱥᱟᱶᱦᱮᱫ ᱦᱟᱨᱟᱵᱩᱨᱩ ᱨᱮ ᱡᱟᱸᱜᱮ ᱫᱟᱨᱟᱢ ᱦᱩᱭ ᱫᱟᱲᱮᱭᱟᱜᱼᱟ᱾ ᱢᱮᱱᱫᱚ ᱡᱩᱣᱟᱹᱱ ᱚᱱᱚᱞᱤᱭᱟᱹ ᱠᱚᱦᱚᱸ ᱚᱱᱚᱬᱦᱮ ᱥᱟᱶ ᱥᱟᱶᱛᱮ ᱜᱟᱢᱟᱢ, ᱜᱟᱭᱟᱱ, ᱠᱟᱹᱦᱱᱤ, ᱚᱱᱚᱞ, ᱛᱩᱞᱟᱹᱡᱚᱠᱷᱟ ᱥᱟᱶᱦᱮᱫ, ᱚᱠᱛᱟ ᱥᱟᱶᱦᱮᱫ, ᱛᱚᱨᱡᱚᱢᱟ ᱥᱟᱶᱦᱮᱫ ᱮᱢᱟᱱ ᱠᱚᱨᱮ ᱦᱚᱸ ᱥᱚᱢᱟᱱ ᱛᱮ ᱪᱟᱨᱪᱟᱣ ᱞᱟᱹᱠᱛᱤ ᱠᱟᱱ ᱛᱟᱠᱚᱣᱟ᱾ ᱢᱚᱬᱮ ᱨᱮᱱᱟᱜ ᱫᱚ ᱦᱩᱭᱩᱜ ᱠᱟᱱᱟ, ᱡᱩᱣᱟᱹᱱ ᱠᱚᱣᱟᱜ ᱥᱟᱶᱦᱮᱫ ᱪᱟᱨᱪᱟᱣ ᱡᱟᱦᱟᱸ ᱞᱮᱠᱟ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ, ᱚᱱᱠᱟᱜᱮ ᱢᱮᱜᱟᱡᱤᱱ, ᱞᱤᱴᱤᱞ ᱢᱮᱜᱟᱡᱤᱱ ᱥᱮ ᱯᱟᱛᱷᱟᱢ ᱠᱚᱨᱮ ᱦᱚᱸ ᱧᱮᱞᱚᱜ ᱞᱟᱹᱠᱛᱤ ᱠᱟᱱᱟ᱾ ᱥᱟᱹᱨᱤ ᱠᱟᱛᱷᱟ ᱢᱮᱱᱛᱮ ᱫᱚ, ᱡᱩᱣᱟᱹᱱ ᱠᱚ ᱥᱟᱶᱦᱮᱫ ᱪᱟᱨᱪᱟᱣ ᱨᱮ ᱱᱟᱦᱟᱜ ᱟᱹᱰᱤ ᱜᱮ ᱪᱮᱴᱷᱟ ᱢᱮᱱᱟᱜ ᱟᱠᱟᱫ ᱠᱚᱣᱟ, ᱛᱚᱵᱮ ᱟᱠᱚᱣᱟᱜ ᱚᱞ ᱨᱮᱱᱟᱜ ᱜᱩᱱᱚᱜᱚᱛᱚ ᱢᱟᱱ ᱪᱮᱫ ᱞᱮᱠᱟ, ᱚᱱᱟ ᱧᱮᱞ ᱥᱮ ᱧᱮᱞ ᱦᱚᱪᱚ ᱟᱹᱰᱤ ᱞᱟᱹᱠᱛᱤᱭᱟ᱾ ᱡᱩᱣᱟᱹᱱ ᱠᱚ ᱛᱟᱞᱟᱨᱮ ᱥᱟᱶᱦᱮᱫ ᱪᱟᱨᱪᱟᱣ ᱨᱮᱱᱟᱜ ᱡᱟᱦᱟᱸ ᱢᱚᱦᱚᱛ, ᱚᱱᱟ ᱫᱚ ᱠᱤᱱᱛᱩ ᱟᱹᱰᱤ ᱢᱚᱦᱚᱛ ᱟᱱᱟᱜ ᱠᱟᱱᱟ᱾ ᱯᱳᱭᱞᱳ ᱛᱮ ᱡᱩᱫᱤ ᱵᱚᱱ ᱧᱮᱞᱟ, ᱥᱟᱶᱦᱮᱫ ᱪᱟᱨᱪᱟᱣ ᱛᱟᱞᱟᱛᱮ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱩᱛᱱᱟᱹᱜᱼᱟ᱾ ᱡᱩᱣᱟᱹᱱ ᱜᱮ ᱟᱜᱟᱢ ᱨᱮᱱ ᱥᱟᱶᱛᱟ ᱞᱟᱹᱣᱲᱤ, ᱚᱱᱟᱛᱮ ᱟᱠᱚ ᱛᱟᱞᱟᱨᱮ ᱥᱟᱶᱦᱮᱫ ᱪᱟᱨᱪᱟᱣ ᱫᱚᱦᱚᱭ ᱫᱚ ᱟᱹᱰᱤ ᱞᱟᱹᱠᱛᱤᱭᱟ᱾ ᱛᱮᱥᱟᱨ ᱟᱱᱟᱜ, ᱥᱟᱶᱦᱮᱫ ᱪᱟᱨᱪᱟᱣ ᱛᱟᱞᱟᱛᱮ ᱢᱤᱫᱴᱟᱝ ᱯᱟᱹᱨᱥᱤ ᱦᱟᱨᱟᱵᱩᱨᱩ ᱨᱮ ᱟᱹᱰᱤ ᱜᱮ ᱜᱚᱲᱚᱭ ᱧᱟᱢᱚᱜᱼᱟ᱾ ᱰᱤᱡᱤᱴᱮᱞ ᱢᱤᱰᱤᱭᱟ ᱮᱥᱮᱨ ᱥᱟᱶᱦᱮᱫ ᱠᱟᱹᱢᱤᱦᱚᱨᱟ ᱨᱮ᱾ ᱱᱟᱦᱟᱜ ᱚᱠᱛᱚ ᱨᱮ ᱰᱤᱡᱤᱴᱟᱞ ᱴᱮᱠᱱᱳᱞᱚᱡᱤ ᱟᱹᱰᱤ ᱜᱮ ᱞᱟᱦᱟ ᱟᱠᱟᱱᱟ᱾ ᱚᱱᱟᱛᱮ ᱱᱚᱣᱟ ᱠᱷᱚᱱ ᱪᱷᱟᱰᱟ ᱫᱚ ᱢᱮᱱ ᱜᱟᱱᱚᱜᱼᱟ, ᱱᱟᱦᱟᱜ ᱚᱠᱛᱚ ᱥᱟᱶ ᱛᱟᱞ ᱵᱟᱝ ᱢᱤᱞᱚᱜᱼᱟ᱾ ᱥᱟᱶᱦᱮᱫ ᱪᱮᱛᱟᱱ ᱨᱮᱦᱚᱸ ᱰᱤᱡᱤᱴᱟᱞ ᱢᱤᱰᱤᱭᱟᱣᱟᱜ ᱮᱱᱮᱢ ᱱᱟᱦᱟᱜ ᱡᱩᱜᱽ ᱨᱮᱫᱚ ᱟᱹᱰᱤ ᱛᱮᱫ ᱜᱮ ᱢᱮᱱᱟᱜᱼᱟ᱾ ᱚᱱᱟ ᱠᱚᱫᱚ ᱯᱳᱭᱞᱳ ᱛᱮᱵᱚᱱ ᱧᱮᱞᱟ, ᱰᱤᱡᱤᱴᱟᱞ ᱢᱤᱰᱤᱭᱟ ᱠᱷᱟᱹᱛᱤᱨ ᱟᱹᱰᱤᱜᱟᱱ ᱡᱩᱣᱟᱹᱱ ᱚᱱᱚᱞᱤᱭᱟᱹ ᱠᱚ ᱟᱠᱚᱣᱟᱜ ᱥᱤᱨᱡᱚᱱ ᱥᱚᱫᱚᱨ ᱨᱮᱱᱟᱜ ᱢᱤᱫᱴᱟᱝ ᱯᱞᱟᱴᱯᱷᱚᱨᱢ ᱠᱚ ᱧᱟᱢ ᱟᱠᱟᱫᱟ᱾ ᱫᱚᱥᱟᱨ ᱛᱮᱫᱚ, ᱥᱟᱶᱦᱮᱫ ᱨᱮᱭᱟᱜ ᱠᱟᱹᱢᱤᱦᱚᱨᱟ ᱯᱟᱥᱱᱟᱣ ᱨᱮ ᱰᱤᱡᱤᱴᱟᱞ ᱢᱤᱰᱤᱭᱟᱣᱟᱜ ᱜᱚᱲᱚ ᱦᱟᱛᱟᱣ ᱜᱟᱱᱚᱜᱼᱟ᱾ ᱡᱟᱦᱟᱸ ᱞᱮᱠᱟ ᱯᱩᱛᱷᱤ ᱩᱪᱷᱟᱹᱱ ᱠᱚᱨᱮ ᱦᱚᱸ ᱚᱱᱟ ᱯᱩᱛᱷᱤ ᱥᱟᱱᱟᱢ ᱦᱚᱲ ᱴᱷᱮᱱ ᱥᱮᱴᱮᱨ ᱦᱚᱪᱚ ᱞᱟᱹᱜᱤᱫ ᱱᱚᱣᱟ ᱰᱤᱡᱤᱴᱟᱞ ᱫᱟᱨᱟᱛᱮ ᱯᱟᱥᱱᱟᱣ ᱜᱟᱱᱚᱜᱼᱟ᱾ ᱚᱱᱟ ᱵᱟᱫ ᱠᱟᱛᱮ ᱨᱮᱦᱚᱸ ᱡᱮᱞᱮᱠᱟ ᱤᱵᱩᱠ, ᱤ-ᱢᱮᱜᱟᱡᱤᱱ, ᱚᱱᱞᱟᱭᱤᱱ ᱨᱟᱭᱴᱤᱝ ᱠᱚᱢᱯᱤᱴᱤᱥᱚᱱ ᱟᱨ ᱵᱟᱝᱠᱷᱟᱱ ᱚᱱᱞᱟᱭᱤᱱ ᱯᱚᱭᱮᱴ ᱥᱮ ᱨᱟᱭᱴᱟᱨ ᱢᱤᱴ ᱞᱟᱹᱜᱤᱫ ᱦᱚᱸ ᱜᱚᱲᱚ ᱦᱟᱛᱟᱣ ᱜᱟᱱᱚᱜᱼᱟ᱾ ᱡᱩᱫᱤᱭᱳ ᱟᱵᱚ ᱥᱟᱱᱛᱟᱲᱤ ᱥᱟᱶᱦᱮᱫ ᱨᱮᱫᱚ ᱚᱱᱠᱟ ᱥᱴᱮᱱᱰᱟᱨᱰ ᱤᱵᱩᱠ ᱥᱮ ᱤ-ᱢᱮᱜᱟᱡᱤᱱ ᱨᱮᱱᱟᱜ ᱞᱮᱠᱷᱟ ᱫᱚ ᱫᱚᱢᱮ ᱜᱮ ᱠᱚᱢ ᱜᱮᱭᱟ᱾ ᱡᱩᱣᱟᱹᱱ ᱠᱚᱣᱟᱜ ᱥᱟᱶᱦᱮᱫ ᱪᱟᱨᱪᱟᱣ ᱨᱮ ᱡᱟᱸᱜᱮ ᱫᱟᱨᱟᱢ ᱦᱚᱸ ᱠᱤᱱᱛᱩ ᱟᱹᱰᱤᱜᱟᱱ ᱧᱮᱞ ᱧᱟᱢᱚᱜᱼᱟ᱾ ᱥᱟᱶᱦᱮᱫ ᱪᱟᱨᱪᱟᱣ ᱨᱮ ᱡᱩᱣᱟᱹᱱ ᱠᱚ ᱢᱩᱫᱽᱨᱮ ᱡᱟᱦᱟᱸ ᱡᱟᱸᱜᱮ ᱫᱟᱨᱟᱢ ᱧᱮᱞ ᱧᱟᱢᱚᱜ ᱠᱟᱱᱟ, ᱚᱱᱟ ᱠᱚᱫᱚ ᱦᱩᱭᱩᱜ ᱠᱟᱱᱟ, ᱯᱳᱭᱞᱳ ᱛᱮ, ᱡᱩᱣᱟᱹᱱ ᱠᱚ ᱢᱩᱫᱽᱨᱮ ᱯᱚᱛᱚᱵ ᱯᱟᱲᱦᱟᱣ ᱨᱮᱱᱟᱜ ᱥᱟᱱᱟ ᱱᱟᱥᱮ ᱠᱚᱢ ᱟᱠᱟᱱᱟ᱾ ᱟᱹᱰᱤ ᱡᱟᱹᱥᱛᱤ ᱠᱟᱭᱛᱮ ᱥᱳᱥᱟᱞ ᱢᱤᱰᱤᱭᱟ ᱢᱟᱫᱽᱫᱷᱚᱢ ᱛᱮ ᱪᱚᱨᱪᱟᱜ ᱠᱟᱱᱟ, ᱡᱟᱦᱟᱸ ᱫᱚ ᱜᱟᱹᱦᱤᱨ ᱥᱟᱺᱦᱤᱡ ᱵᱟᱝ ᱧᱮᱞᱚᱜ ᱠᱟᱱᱟ᱾ ᱛᱮᱥᱟᱨ ᱫᱚ, ᱱᱟᱦᱟᱜ ᱨᱮᱱ ᱡᱩᱣᱟᱹᱱ ᱯᱨᱤᱱᱴᱮᱰ ᱯᱚᱛᱚᱵ ᱯᱟᱲᱦᱟᱣ ᱨᱮᱱᱟᱜ ᱚᱱᱟᱦᱟᱨ ᱛᱮ ᱵᱟᱝ ᱧᱮᱞᱚᱜ ᱠᱟᱱᱟ᱾ ᱯᱩᱱᱟᱜ ᱫᱚ, ᱜᱟᱹᱠᱷᱩᱲᱟᱱ ᱚᱱᱚᱞᱤᱭᱟᱹ ᱠᱚ ᱥᱟᱶ ᱱᱟᱦᱟᱜ ᱡᱩᱣᱟᱹᱱ ᱚᱱᱚᱞᱤᱭᱟᱹ ᱠᱚᱣᱟᱜ ᱠᱚᱢᱤᱭᱩᱱᱤᱠᱮᱥᱚᱱ ᱜᱮᱯ ᱢᱮᱱᱟᱜ ᱟᱠᱟᱫᱟ᱾ ᱢᱚᱬᱮᱭᱟᱱᱟᱜ ᱫᱚ, ᱚᱱᱚᱞᱤᱭᱟᱹ ᱥᱚᱛᱛᱟ ᱵᱷᱤᱛᱨᱤ ᱠᱷᱚᱱ ᱵᱟᱝ ᱛᱟᱦᱮᱸ ᱠᱟᱛᱮ ᱨᱮᱦᱚᱸ ᱱᱟᱦᱟᱜ ᱨᱮᱱ ᱟᱹᱰᱤ ᱡᱩᱣᱟᱹᱱ ᱠᱚᱜᱮ ᱟᱯᱱᱟᱨᱟᱜ ᱠᱟᱹᱢᱤ ᱯᱩᱨᱟᱹᱣ ᱞᱟᱹᱜᱤᱫ ᱛᱮ ᱯᱚᱛᱚᱵ ᱠᱚ ᱩᱪᱷᱟᱹᱱ ᱮᱫᱟ᱾ ᱢᱮᱱᱠᱷᱟᱱ ᱚᱱᱟ ᱯᱚᱛᱚᱵ ᱠᱚᱨᱮ ᱱᱟᱥᱮ ᱦᱚᱸ ᱜᱩᱱᱚᱜᱚᱛᱚ ᱢᱟᱱ ᱵᱟᱝ ᱧᱮᱞᱚᱜ ᱠᱟᱱᱟ᱾ ᱡᱩᱣᱟᱹᱱ ᱠᱚ ᱛᱟᱞᱟᱨᱮ ᱥᱟᱶᱦᱮᱫ ᱪᱟᱨᱪᱟ ᱨᱮ ᱩᱫᱽᱜᱟᱹᱣ ᱞᱟᱹᱜᱤᱫ ᱦᱚᱨ ᱫᱤᱥᱟᱹ ᱠᱚᱦᱚᱸ ᱫᱚ ᱦᱩᱭᱩᱜ ᱠᱟᱱᱟ ᱡᱮ ᱟᱹᱰᱤ ᱞᱮᱠᱟᱱ ᱦᱚᱨ ᱢᱮᱱᱟᱜ ᱟᱠᱟᱫᱟ, ᱡᱟᱦᱟᱸ ᱦᱚᱨᱛᱮ ᱡᱩᱣᱟᱹᱱ ᱠᱚ ᱛᱟᱲᱟᱢ ᱞᱟᱹᱜᱤᱫ ᱩᱫᱽᱜᱟᱹᱣ ᱠᱚ ᱧᱟᱢᱟ ᱞᱮᱠᱷᱟᱱ ᱥᱟᱶᱦᱮᱫ ᱩᱛᱱᱟᱹᱣ ᱠᱟᱹᱢᱤᱦᱚᱨᱟ ᱨᱮ ᱫᱟᱲᱮ ᱠᱚ ᱧᱟᱢᱟ᱾ ᱡᱮᱞᱮᱠᱟ ᱡᱮ ᱯᱳᱭᱞᱳ ᱛᱮ ᱤᱛᱩᱱ ᱟᱥᱲᱟ ᱠᱚᱨᱮ ᱡᱟᱦᱟᱸ ᱞᱮᱠᱟ ᱥᱮᱨᱢᱟᱠᱤᱭᱟᱹ ᱠᱷᱮᱞᱳᱰ ᱦᱮᱯᱨᱟᱣ ᱦᱩᱭᱩᱜᱼᱟ, ᱚᱱᱠᱟᱜᱮ ᱡᱚᱛᱚ ᱤᱛᱩᱱ ᱟᱥᱲᱟ ᱠᱚᱨᱮ ᱦᱚᱸ ᱞᱤᱴᱟᱨᱮᱨᱤ ᱠᱞᱟᱵᱽ ᱢᱮᱱᱫᱚ ᱥᱮᱨᱢᱟᱠᱤᱭᱟᱹ ᱵᱟᱝᱠᱷᱟᱱ ᱪᱟᱸᱫᱚᱠᱤᱭᱟᱹ ᱥᱟᱶᱦᱮᱫ ᱪᱮᱛᱟᱱ ᱨᱮ ᱪᱟᱨᱪᱟᱣ ᱟᱠᱷᱲᱟ ᱫᱚᱦᱚ ᱞᱟᱹᱠᱛᱤ ᱠᱟᱱᱟ᱾ ᱡᱮ ᱱᱚᱣᱟ ᱠᱟᱛᱷᱟ ᱫᱚ ᱥᱩᱢᱩᱝ ᱤᱛᱩᱱ ᱟᱥᱲᱟ ᱞᱟᱹᱜᱤᱫ ᱫᱚ ᱵᱟᱝ, ᱵᱚᱨᱚᱝ ᱤᱛᱩᱱ ᱟᱥᱲᱟ ᱠᱷᱚᱱ ᱮᱦᱚᱵ ᱠᱟᱛᱮ ᱠᱚᱞᱮᱡᱽ, ᱤᱭᱩᱱᱤᱵᱷᱟᱨᱥᱤᱴᱤ ᱟᱨ ᱵᱟᱝ ᱟᱛᱳ ᱠᱚᱨᱮ ᱦᱚᱸ ᱱᱚᱝᱠᱟᱱ ᱟᱠᱷᱲᱟ ᱥᱟᱯᱲᱟᱣ ᱞᱟᱹᱠᱛᱤ ᱠᱟᱱᱟ᱾ ᱫᱚᱥᱟᱨ ᱫᱚ, ᱡᱩᱣᱟᱹᱱ ᱠᱚ ᱩᱫᱽᱜᱟᱹᱣ ᱞᱟᱹᱜᱤᱫ ᱟᱹᱰᱤᱜᱟᱱ ᱥᱚᱨᱠᱟᱨ ᱵᱮᱵᱚᱥᱛᱷᱟ ᱦᱚᱸ ᱢᱮᱱᱟᱜ ᱟᱠᱟᱫᱟ, ᱡᱮᱞᱮᱠᱟ ᱥᱟᱦᱤᱛᱛᱚ ᱮᱠᱟᱰᱮᱢᱤ ᱠᱷᱚᱱ ᱱᱚᱵᱳᱫᱚᱭ ᱥᱠᱤᱢ, ᱥᱚᱨᱠᱟᱨᱤ ᱵᱳᱭ ᱢᱮᱞᱟ ᱮᱢᱟᱱ ᱠᱚ᱾ ᱢᱮᱱᱠᱷᱟᱱ ᱱᱚᱣᱟ ᱠᱚᱨᱮ ᱫᱟᱣ ᱧᱟᱢ ᱨᱮᱦᱚᱸ ᱱᱮᱯᱳᱴᱤᱡᱚᱢ ᱧᱮᱞᱚᱜ ᱠᱟᱱᱟ, ᱡᱟᱦᱟᱸ ᱫᱚ ᱡᱩᱣᱟᱹᱱ ᱠᱚ ᱞᱟᱹᱜᱤᱫ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱥᱟᱨ ᱫᱚ, ᱜᱟᱹᱠᱷᱩᱲᱟᱱ ᱚᱱᱚᱞᱤᱭᱟᱹ ᱠᱚ ᱥᱟᱶ ᱡᱩᱣᱟᱹᱱ ᱚᱱᱚᱞᱤᱭᱟᱹ ᱠᱚᱣᱟᱜ ᱥᱮᱨᱢᱟᱠᱤᱭᱟᱹ ᱢᱤᱫ ᱫᱷᱟᱣ ᱠᱚᱱᱯᱷᱟᱨᱮᱱᱥ ᱫᱚᱦᱚ ᱞᱟᱹᱠᱛᱤ ᱠᱟᱱᱟ, ᱡᱟᱦᱟᱸᱛᱮ ᱡᱩᱣᱟᱹᱱ ᱚᱱᱚᱞᱤᱭᱟᱹ ᱠᱚ ᱫᱤᱞ ᱫᱟᱲᱮ ᱥᱟᱶᱛᱮ ᱦᱚᱨ ᱫᱤᱥᱟᱹ ᱠᱚ ᱧᱟᱢᱟ᱾ ᱟᱭᱢᱟ ᱜᱟᱱ ᱥᱟᱶᱦᱮᱫ ᱫᱚᱨᱚᱫᱤᱭᱟᱹ ᱥᱟᱱᱛᱟᱲᱤ ᱥᱟᱶᱦᱮᱫ ᱞᱟᱦᱟᱭ ᱞᱟᱹᱜᱤᱫ ᱛᱮ ᱨᱤᱠᱤᱲ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱱᱚᱣᱟ ᱞᱟᱹᱜᱤᱫ ᱛᱮ ᱡᱩᱣᱟᱹᱱ ᱠᱚᱣᱟᱜ ᱥᱟᱶᱦᱮᱫ ᱪᱟᱨᱪᱟᱣ ᱟᱹᱰᱤ ᱜᱮ ᱞᱟᱹᱠᱛᱤ ᱢᱮᱱᱟᱜ ᱟᱠᱟᱫᱟ᱾ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱥᱮ ᱥᱤᱨᱡᱚᱱ ᱨᱮᱱᱟᱜ ᱠᱩᱨᱩᱢᱩᱴᱩ ᱪᱮᱛᱟᱱ ᱨᱮᱜᱮ ᱢᱤᱫᱴᱟᱝ ᱡᱟᱹᱛᱤᱭᱟᱜ ᱞᱟᱦᱟᱱᱛᱤ ᱴᱮᱦᱟᱴ ᱛᱟᱦᱮᱱᱟ᱾ ᱟᱨ ᱡᱩᱣᱟᱹᱱ ᱠᱚ ᱛᱟᱞᱟᱨᱮ ᱚᱞ ᱨᱮᱭᱟᱜ ᱢᱚᱱᱮ ᱠᱷᱚᱱ ᱨᱤᱠᱤᱲ ᱧᱮᱞᱚᱜ ᱠᱟᱱ ᱨᱮᱦᱚᱸ, ᱥᱟᱶᱦᱮᱫ ᱞᱮᱠᱟᱛᱮ ᱟᱠᱚᱣᱟᱜ ᱥᱟᱶᱦᱮᱫ ᱥᱤᱨᱡᱚᱱ ᱞᱟᱹᱜᱤᱫ ᱛᱮᱫᱚ ᱟᱹᱰᱤ ᱢᱚᱡᱽ ᱞᱮᱠᱟᱛᱮ ᱪᱟᱨᱪᱟᱣ ᱤᱫᱤ ᱞᱟᱜᱟᱣ ᱠᱚᱣᱟ, ᱡᱟᱦᱟᱸ ᱞᱟᱹᱜᱤᱫ ᱛᱮᱫᱚ ᱚᱠᱛᱚ ᱦᱚᱸ ᱞᱟᱜᱟᱣ ᱫᱟᱲᱮᱭᱟᱜᱼᱟ᱾ ᱟᱨ ᱜᱟᱹᱠᱷᱩᱲᱟᱱ ᱚᱱᱚᱞᱤᱭᱟᱹ ᱠᱚ ᱦᱚᱸ ᱟᱠᱚᱣᱟᱜ ᱢᱚᱱᱮ ᱠᱷᱚᱱ ᱜᱚᱨᱵᱚᱵᱳᱫᱷ ᱨᱮᱱᱟᱜ ᱚᱦᱚᱝ ᱩᱰᱩᱠ ᱠᱟᱛᱮ ᱡᱩᱣᱟᱹᱱ ᱚᱱᱚᱞᱤᱭᱟᱹ ᱠᱚ ᱫᱤᱥᱟᱹ ᱮᱢ ᱞᱟᱹᱠᱛᱤ ᱠᱟᱱ ᱛᱟᱠᱚᱣᱟ᱾ ᱡᱩᱣᱟᱹᱱ ᱠᱚ ᱟᱠᱷᱲᱟ ᱨᱮ ᱯᱮ ᱟᱸᱡᱚᱢ ᱠᱮᱫ ᱛᱟᱵᱚᱱᱟ ᱡᱩᱣᱟᱹᱱ ᱠᱚ ᱛᱟᱞᱟᱨᱮ ᱥᱟᱶᱦᱮᱫ ᱪᱟᱨᱪᱟ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤ ᱠᱮᱫᱟᱭ ᱯᱚᱵᱤᱛᱨᱚ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱚᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱠᱚᱨᱚᱱ ᱦᱮᱢᱵᱽᱨᱚᱢ᱾ ᱵᱩᱱᱩᱢ ᱫᱟᱱᱟᱝ ᱨᱮ ᱵᱟᱹᱵᱩ ᱡᱚᱢᱟᱨ ᱡᱷᱤᱠᱤ ᱫᱚ, ᱵᱩᱱᱩᱢ ᱫᱟᱱᱟᱝ ᱨᱮ ᱵᱟᱹᱵᱩ ᱡᱚᱢᱟᱨ ᱡᱷᱤᱠᱤ ᱫᱚ, ᱰᱟᱦᱟᱨ ᱟᱲᱮ ᱞᱟᱛᱟᱨ ᱨᱮ ᱠᱩᱫᱩᱲ ᱠᱩᱞᱟᱹᱭ ᱫᱚ, ᱰᱟᱦᱟᱨ ᱟᱲᱮ ᱞᱟᱛᱟᱨ ᱨᱮ ᱠᱩᱫᱩᱲ ᱠᱩᱞᱟᱹᱭ ᱫᱚ᱾ ᱵᱩᱱᱩᱢ ᱫᱟᱱᱟᱝ ᱨᱮ ᱵᱟᱹᱵᱩ ᱡᱚᱢᱟᱨ ᱡᱷᱤᱠᱤ ᱫᱚ, ᱵᱩᱱᱩᱢ ᱫᱟᱱᱟᱝ ᱨᱮ ᱵᱟᱹᱵᱩ ᱡᱚᱢᱟᱨ ᱡᱷᱤᱠᱤ ᱫᱚ, ᱰᱟᱦᱟᱨ ᱟᱲᱮ ᱞᱟᱛᱟᱨ ᱨᱮ ᱠᱩᱫᱩᱲ ᱠᱩᱞᱟᱹᱭ ᱫᱚ, ᱰᱟᱦᱟᱨ ᱟᱲᱮ ᱞᱟᱛᱟᱨ ᱨᱮ ᱠᱩᱫᱩᱲ ᱠᱩᱞᱟᱹᱭ ᱫᱚ᱾ ᱢᱟᱥᱮ ᱵᱟᱹᱵᱩ ᱴᱩᱴᱤᱭᱮᱢ ᱢᱟᱨᱦᱮ ᱡᱷᱤᱠᱤ ᱫᱚ, ᱢᱟᱥᱮ ᱵᱟᱹᱵᱩ ᱴᱩᱴᱤᱭᱮᱢ ᱢᱟᱨᱦᱮ ᱡᱷᱤᱠᱤ ᱫᱚ, ᱢᱟᱥᱮ ᱵᱟᱹᱵᱩ ᱴᱮᱨᱟᱦᱟᱝᱮᱢ ᱠᱩᱫᱩᱲ ᱠᱩᱞᱟᱹᱭ ᱫᱚ, ᱢᱟᱥᱮ ᱵᱟᱹᱵᱩ ᱴᱮᱨᱟᱦᱟᱝᱮᱢ ᱠᱩᱫᱩᱲ ᱠᱩᱞᱟᱹᱭ ᱫᱚ᱾ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱢᱟᱜ ᱢᱚᱬᱮ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱽᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾